ᱱᱚᱣᱟ ᱫᱚ ᱥᱟᱨᱡᱚᱢ ᱴᱚᱞᱟ᱾ ᱱᱚᱣᱟ ᱟᱛᱳ ᱨᱮᱱ 90% ᱦᱚᱲ ᱜᱮ ᱟᱹᱰᱤ ᱠᱚ ᱥᱮᱭᱟᱱ ᱜᱮᱭᱟ᱾ ᱟᱛᱳ ᱨᱮᱱ ᱠᱷᱟᱹᱞᱤ ᱢᱤᱫ ᱦᱚᱲ ᱵᱟᱫ ᱠᱟᱛᱮ ᱵᱟᱹᱠᱤ ᱡᱩᱣᱟᱹᱱ ᱠᱚᱲᱟ ᱠᱩᱲᱤ ᱠᱚᱣᱟᱜ ᱢᱤᱫᱴᱟᱝ ᱥᱩᱢᱩᱝ ᱜᱮ ᱥᱠᱤᱞ ᱢᱮᱱᱟᱜ ᱛᱟᱠᱚᱣᱟ, ᱚᱱᱟ ᱫᱚ ᱦᱩᱭᱩᱜ ᱠᱟᱱᱟ ᱢᱤᱫ ᱫᱤᱱ ᱛᱮ ᱢᱤᱫᱴᱟᱝ ᱯᱩᱠᱷᱨᱤ ᱠᱚ ᱞᱟ ᱫᱟᱲᱮᱭᱟᱜᱼᱟ᱾ ᱱᱩᱠᱩᱣᱟᱜ ᱠᱟᱹᱢᱤ ᱧᱮᱞᱛᱮ ᱥᱩᱨ ᱥᱩᱯᱩᱨ ᱛᱤᱱᱟᱹᱜ ᱟᱛᱳ ᱢᱮᱱᱟᱜ ᱟᱠᱟᱫᱟ, ᱠᱩᱧ ᱯᱩᱠᱷᱨᱤ ᱞᱟ ᱞᱟᱹᱜᱤᱫ ᱥᱟᱨᱡᱚᱢ ᱴᱚᱞᱟ ᱟᱛᱳ ᱨᱮᱱ ᱦᱚᱲ ᱠᱚ ᱤᱫᱤᱭᱮᱫ ᱠᱚ ᱛᱟᱦᱮᱱᱟ᱾ ᱚᱱᱟᱛᱮ ᱟᱛᱳ ᱨᱮᱱ ᱥᱟᱱᱟᱢ ᱦᱚᱲ ᱴᱷᱮᱱ ᱥᱟᱯᱷᱤᱥᱤᱭᱮᱱᱴ ᱠᱟᱹᱣᱰᱤ ᱛᱟᱦᱮᱱ ᱠᱟᱱ ᱛᱟᱦᱮᱱᱟ᱾ ᱛᱚ ᱱᱩᱱᱟᱹᱜ ᱫᱷᱟᱹᱵᱤᱡ ᱫᱚ ᱡᱚᱛᱚᱣᱟᱜ ᱴᱷᱤᱠ ᱴᱷᱟᱠ ᱛᱟᱦᱮᱸ ᱞᱮᱱᱟ᱾ ᱯᱨᱚᱵᱞᱮᱢ ᱫᱚ ᱥᱤᱨᱡᱟᱹᱣ ᱞᱮᱱᱟ ᱱᱩᱠᱩ ᱧᱮᱞᱛᱮ ᱥᱩᱨ ᱥᱩᱯᱩᱨ ᱟᱛᱳ ᱨᱮᱱ ᱦᱚᱲ ᱤᱱᱥᱯᱟᱭᱟᱨ ᱠᱟᱛᱮ ᱩᱱᱠᱩ ᱦᱚᱸ ᱚᱱᱟ ᱥᱠᱤᱞ ᱠᱚ ᱥᱮᱬᱟᱭᱮᱫ ᱛᱟᱦᱮᱱᱟ, ᱢᱮᱱᱫᱚ ᱯᱩᱠᱷᱨᱤ ᱞᱟ ᱠᱟᱹᱢᱤ ᱨᱮᱠᱚ ᱟᱬᱜᱚᱭᱮᱱᱟ᱾ ᱢᱤᱫᱴᱟᱝ ᱴᱟᱭᱤᱢ ᱮᱢᱚᱱ ᱧᱮᱞ ᱦᱩᱭᱱᱟ, ᱡᱚᱛᱚ ᱯᱷᱮᱢᱮᱞᱤ ᱨᱮᱜᱮ ᱢᱤᱫ ᱦᱚᱲ ᱠᱟᱛᱮ ᱫᱚ ᱯᱩᱠᱷᱨᱤ ᱞᱟ ᱠᱚ ᱫᱟᱲᱮᱭᱟᱜ ᱠᱟᱱᱟ᱾ ᱚᱱᱟᱛᱮ ᱠᱟᱹᱢᱤ ᱧᱟᱢ ᱞᱟᱦᱟ ᱠᱷᱚᱱ ᱟᱹᱰᱤ ᱰᱤᱯᱷᱤᱠᱟᱞᱴ ᱜᱚᱫᱚᱜ ᱠᱟᱱᱟ᱾ ᱢᱮᱱᱠᱷᱟᱱ ᱠᱟᱹᱦᱱᱤ ᱨᱮᱱᱟᱜ ᱯᱟᱹᱭᱞᱟᱹ ᱨᱤᱧ ᱞᱟᱹᱭ ᱞᱮᱫᱟ, ᱥᱟᱨᱡᱚᱢ ᱴᱚᱞᱟ ᱟᱛᱳ ᱨᱮᱱ ᱢᱤᱫ ᱦᱚᱲ ᱡᱟᱦᱟᱸᱭ ᱫᱚ ᱯᱩᱠᱷᱨᱤ ᱞᱟ ᱵᱟᱝ ᱥᱮᱬᱟ ᱠᱟᱛᱮ ᱯᱩᱠᱷᱨᱤ ᱞᱟ ᱞᱟᱹᱜᱤᱫ ᱡᱟᱦᱟᱸ ᱤᱠᱩᱭᱤᱯᱢᱮᱱᱴᱥ ᱠᱚ ᱞᱟᱜᱟᱜᱼᱟ, ᱢᱮᱱᱫᱚ ᱠᱩᱰᱤ, ᱜᱟᱹᱛᱷᱤ, ᱥᱟᱵᱚᱞ ᱮᱢᱟᱱ ᱠᱚ ᱨᱤᱯᱮᱭᱟᱨᱤᱝ ᱟᱨ ᱱᱟᱣᱟ ᱯᱨᱚᱰᱟᱠᱴᱥ ᱠᱚ ᱨᱮᱱᱟᱜ ᱵᱤᱡᱽᱱᱮᱥ ᱮ ᱥᱴᱟᱨᱴ ᱞᱮᱫᱟ᱾ ᱢᱩᱪᱟᱹᱫ ᱨᱮ ᱞᱮᱠᱷᱟ ᱡᱚᱠᱷᱟ ᱠᱟᱛᱮ ᱧᱮᱞ ᱦᱩᱭᱱᱟ ᱡᱮ ᱡᱚᱛᱚ ᱠᱷᱚᱱ ᱡᱟᱹᱥᱛᱤ ᱤᱱᱠᱟᱢ ᱫᱚ ᱱᱩᱭᱟᱜ ᱜᱮ ᱦᱩᱭᱩᱜ ᱠᱟᱱ ᱛᱟᱦᱮᱱᱟ, ᱪᱮᱫᱟᱜ ᱥᱮ ᱱᱩᱭ ᱨᱮᱱ ᱠᱚᱢᱯᱤᱴᱤᱴᱚᱨ ᱫᱚ ᱯᱩᱨᱟᱹ ᱜᱮ ᱡᱤᱨᱳ, ᱢᱮᱱᱫᱚ ᱚᱠᱚᱭ ᱦᱚᱸ ᱱᱚᱣᱟ ᱵᱤᱡᱽᱱᱮᱥ ᱵᱟᱝ ᱠᱚ ᱠᱚᱨᱟᱣᱮᱫ ᱛᱟᱦᱮᱱᱟ᱾ ᱢᱮᱱᱠᱷᱟᱱ ᱡᱚᱛᱚ ᱦᱚᱲ ᱡᱚᱠᱷᱚᱱ ᱠᱩᱰᱤ ᱜᱟᱹᱛᱷᱤ ᱟᱛᱮ ᱠᱚ ᱠᱟᱹᱢᱤ ᱠᱟᱱᱟ, ᱚᱱᱟ ᱫᱚ ᱠᱷᱟᱨᱟᱯᱚᱜ ᱛᱟᱠᱚ ᱜᱮᱭᱟ, ᱥᱟᱶᱛᱮ ᱨᱟᱹᱯᱩᱫᱚᱜ ᱛᱟᱠᱚ ᱜᱮᱭᱟ᱾ ᱚᱱᱟ ᱠᱷᱟᱹᱛᱤᱨ ᱛᱮ ᱡᱚᱛᱚ ᱦᱚᱲ ᱜᱮ ᱱᱩᱭ ᱴᱷᱮᱱ ᱪᱟᱞᱟᱣ ᱠᱟᱛᱮ ᱟᱠᱚᱣᱟᱜ ᱠᱩᱰᱤ ᱜᱟᱹᱛᱷᱤ ᱠᱚᱠᱚ ᱨᱤᱯᱮᱭᱟᱨᱮᱫ ᱛᱟᱦᱮᱱᱟ ᱟᱨ ᱱᱟᱣᱟ ᱠᱩᱰᱤ ᱠᱚᱠᱚ ᱠᱤᱨᱤᱧᱮᱫ ᱛᱟᱦᱮᱱᱟ᱾ ᱥᱮᱢ ᱚᱱᱠᱟ ᱜᱮ ᱛᱮᱦᱮᱧ 2024 ᱥᱟᱞ ᱨᱮ ᱥᱮᱴᱮᱨ ᱠᱟᱛᱮ ᱧᱮᱞ ᱧᱟᱢᱚᱜ ᱠᱟᱱᱟ, ᱥᱳᱥᱟᱞ ᱢᱤᱰᱤᱭᱟ ᱨᱮ ᱠᱚᱱᱴᱮᱱᱴ ᱠᱨᱤᱭᱮᱴᱚᱨᱥ ᱟᱹᱰᱤ ᱟᱭᱢᱟ ᱠᱚ ᱦᱩᱭ ᱠᱟᱱᱟ᱾ 7-8 ᱤᱭᱟᱨᱥ ᱞᱟᱦᱟ ᱛᱤᱱᱟᱹᱜ ᱠᱚ ᱛᱟᱦᱮᱸ ᱞᱮᱱᱟ, ᱚᱱᱟ ᱠᱷᱚᱱ ᱟᱹᱰᱤ ᱜᱟᱱ ᱠᱚ ᱵᱟᱹᱲᱛᱤ ᱟᱠᱟᱱᱟ᱾ ᱜᱩᱜᱚᱞ ᱨᱮᱱᱟᱜ ᱢᱤᱫᱴᱟᱝ ᱰᱮᱴᱟ ᱞᱮᱠᱟᱛᱮ ᱵᱟᱲᱟᱭ ᱧᱟᱢᱚᱜ ᱠᱟᱱᱟ, around 207 million content creators social media ᱨᱮ ᱰᱮᱞᱤ ᱵᱷᱤᱰᱤᱭᱳ ᱠᱚ ᱯᱳᱥᱴ ᱫᱟ᱾ ᱛᱚ ᱜᱟᱛᱮ ᱠᱚ, ᱱᱩᱱᱟᱹᱜ ᱠᱨᱟᱣᱩᱰ ᱥᱮ ᱵᱷᱤᱲ ᱨᱮ ᱡᱩᱫᱤ ᱟᱯᱮ ᱦᱚᱸᱯᱮ ᱢᱚᱱᱮᱭᱮᱫᱟ ᱠᱷᱟᱹᱞᱤ ᱵᱷᱤᱰᱤᱭᱳ ᱵᱮᱱᱟᱣ ᱠᱟᱛᱮ ᱨᱮᱵᱷᱤᱱᱤᱭᱩ ᱛᱮ ᱟᱭᱢᱟ ᱠᱟᱹᱣᱰᱤ ᱞᱮ ᱤᱱᱠᱟᱢᱟ, ᱚᱱᱟ ᱫᱚ ᱠᱩᱠᱢᱩ ᱨᱮᱜᱮ ᱛᱟᱦᱮᱱ ᱛᱟᱯᱮᱭᱟ᱾ ᱟᱨ ᱱᱚᱣᱟ ᱠᱩᱠᱢᱩ ᱫᱚ ᱛᱤᱥ ᱦᱚᱸ ᱵᱟᱝ ᱡᱚ ᱵᱤᱞᱤᱜ ᱛᱟᱯᱮᱭᱟ, ᱪᱮᱫᱟᱜ ᱥᱮ ᱱᱮᱛᱟᱨ ᱫᱚ ᱟᱹᱰᱤ ᱠᱚᱢᱯᱤᱴᱤᱴᱚᱨ ᱠᱚ ᱵᱟᱹᱲᱛᱤ ᱠᱟᱱᱟ᱾ ᱠᱷᱟᱹᱞᱤ ᱮᱰ ᱨᱮᱵᱷᱤᱱᱤᱭᱩ ᱨᱮ ᱵᱟᱝ ᱯᱷᱳᱠᱟᱥ ᱠᱟᱛᱮ ᱱᱮᱛᱟᱨ ᱫᱚ ᱵᱤᱡᱽᱱᱮᱥ ᱨᱮ ᱟᱬᱜᱚᱱ ᱦᱩᱭᱩᱜ ᱛᱟᱵᱚᱱᱟ᱾ ᱦᱮᱸ, ᱵᱷᱤᱰᱤᱭᱳ ᱫᱚ ᱚᱵᱚᱥᱥᱳᱭ ᱵᱮᱱᱟᱣ ᱦᱩᱭᱩᱜ ᱛᱟᱵᱚᱱᱟ᱾ ᱟᱯᱮᱭᱟᱜ ᱡᱟᱦᱟᱸ ᱯᱨᱚᱰᱟᱠᱴᱥ ᱮᱱᱰ ᱥᱟᱨᱵᱷᱤᱥ ᱯᱮ ᱵᱮᱱᱟᱣ ᱫᱟ, ᱚᱱᱟ ᱨᱤᱞᱮᱴᱮᱰ ᱜᱮ ᱵᱷᱤᱰᱤᱭᱳ ᱵᱮᱱᱟᱣ ᱦᱩᱭᱩᱜ ᱛᱟᱯᱮᱭᱟ᱾ ᱟᱨ ᱱᱚᱣᱟ ᱯᱮ ᱠᱚᱨᱟᱣ ᱞᱮᱱᱠᱷᱟᱱ ᱟᱹᱰᱤ ᱤᱡᱤᱞᱤ ᱯᱚᱴᱮᱱᱥᱤᱭᱟᱞ ᱠᱟᱥᱴᱚᱢᱟᱨ ᱦᱚᱸᱯᱮ ᱧᱟᱢ ᱠᱚᱣᱟ᱾ ᱱᱚᱣᱟ ᱫᱚ ᱢᱚᱱᱮ ᱫᱚᱦᱚᱭ ᱛᱟᱵᱚᱱ ᱯᱮ ᱡᱮ ᱡᱚᱛᱚ ᱦᱚᱲ ᱡᱚᱠᱷᱚᱱ ᱢᱤᱫᱴᱟᱝ ᱠᱟᱹᱢᱤ ᱠᱚ ᱠᱚᱨᱟᱣ ᱫᱟ, ᱚᱱᱟ ᱵᱷᱤᱲ ᱥᱮ ᱠᱚᱢᱯᱤᱴᱤᱥᱚᱱ ᱨᱮ ᱵᱟᱝ ᱪᱟᱞᱟᱣ ᱠᱟᱛᱮ ᱡᱟᱦᱟᱸ ᱚᱠᱚᱭ ᱦᱚᱸ ᱵᱟᱝ ᱠᱚ ᱠᱚᱨᱟᱣ ᱫᱟ ᱮᱱᱰ ᱚᱱᱟ ᱨᱮᱱᱟᱜ ᱰᱤᱢᱟᱱᱰ ᱮᱱᱰ ᱱᱤᱰᱥ ᱢᱮᱱᱟᱜᱼᱟ, ᱚᱱᱟ ᱯᱟᱸᱡᱟ ᱧᱟᱢ ᱠᱟᱛᱮ ᱠᱟᱹᱢᱤ ᱥᱴᱟᱨᱴ ᱛᱟᱵᱚᱱ ᱯᱮ᱾ ᱚᱸᱰᱮ ᱫᱚ ᱥᱟᱠᱥᱮᱥ ᱨᱮᱱᱟᱜ ᱨᱮᱴ 100% ᱛᱟᱦᱮᱱᱟ᱾ ᱟᱨ ᱱᱚᱝᱠᱟ ᱠᱟᱛᱮ ᱟᱹᱰᱤ ᱦᱚᱲ ᱜᱮ ᱞᱚᱥ ᱨᱮᱵᱚᱱ ᱪᱟᱞᱟᱜ ᱜᱮᱭᱟ᱾ ᱡᱮᱞᱮᱠᱟ ᱟᱛᱳ ᱨᱮᱱ ᱡᱷᱚᱛᱚ ᱦᱚᱲ ᱟᱹᱞᱩ ᱠᱚ ᱨᱚᱦᱚᱭᱮᱫᱟ, ᱟᱢ ᱦᱚᱸ ᱚᱱᱟ ᱜᱮᱢ ᱨᱚᱦᱚᱭᱮᱫᱟ᱾ ᱡᱷᱚᱛᱚ ᱦᱚᱲ ᱥᱚᱨᱱᱚ ᱦᱩᱲᱩ ᱠᱚ ᱨᱚᱦᱚᱭᱮᱫᱟ, ᱟᱢ ᱦᱚᱸ ᱚᱱᱟ ᱜᱮᱢ ᱨᱚᱦᱚᱭᱮᱫᱟ᱾ ᱮᱱ ᱨᱮ ᱪᱮᱫ ᱦᱩᱭᱩᱜ ᱠᱟᱱᱟ? ᱚᱱᱟ ᱯᱨᱚᱰᱟᱠᱴᱥ ᱨᱮᱱᱟᱜ ᱥᱟᱯᱞᱟᱭ ᱟᱹᱰᱤ ᱡᱟᱹᱥᱛᱤ ᱜᱚᱫᱚᱜ ᱠᱟᱱᱟ ᱟᱨ ᱚᱱᱟᱛᱮ ᱰᱤᱢᱟᱱᱰ ᱦᱚᱸ ᱠᱚᱢ ᱜᱚᱫᱚᱜ ᱠᱟᱱᱟ᱾ ᱫᱮᱴᱥ ᱣᱟᱭ ᱨᱮᱴ ᱦᱚᱸ ᱟᱹᱰᱤ ᱠᱚᱢ ᱯᱮ ᱧᱟᱢ ᱮᱫᱟ᱾ 99% ᱦᱚᱲ ᱡᱟᱦᱟᱸ ᱡᱤᱱᱤᱥ ᱠᱚ ᱨᱚᱦᱚᱭᱮᱫᱟ, ᱚᱱᱟ ᱵᱟᱫ ᱠᱟᱛᱮ ᱟᱢ ᱫᱚ ᱮᱴᱟᱜ ᱡᱟᱦᱟᱱᱟᱜ, ᱢᱮᱱᱫᱚ ᱮᱠᱥᱯᱮᱱᱥᱤᱵᱷ ᱯᱷᱨᱩᱴᱥ ᱠᱚ ᱪᱟᱥ ᱢᱮᱥᱮ, ᱤᱱᱟᱹ ᱛᱟᱭᱚᱢ ᱟᱢ ᱱᱤᱡᱮ ᱛᱮᱜᱮᱢ ᱵᱩᱡᱽ ᱫᱟᱲᱮᱭᱟᱜᱼᱟ ᱚᱠᱚᱭ ᱡᱟᱹᱥᱛᱤ ᱠᱟᱹᱣᱰᱤᱭ ᱠᱟᱢᱟᱣ ᱫᱟᱲᱮᱭᱟᱜ ᱠᱟᱱᱟ ᱪᱟᱥᱵᱟᱥ ᱠᱟᱛᱮ᱾ ᱢᱟᱨᱟᱝ ᱢᱟᱨᱟᱝ ᱤᱭᱩᱴᱤᱭᱩᱵᱟᱨᱥ ᱫᱷᱨᱩᱵ ᱨᱟᱴᱷᱤ, ᱴᱮᱠ ᱵᱟᱨᱱᱟᱨ, ᱢᱤᱥᱴᱟᱨ ᱵᱤᱥᱴ ᱠᱚ, ᱨᱟᱡᱽ ᱥᱟᱢᱟᱱᱤ, ᱥᱟᱱᱟᱢ ᱠᱚᱜᱮ ᱵᱤᱡᱽᱱᱮᱥ ᱢᱮᱱᱟᱜ ᱛᱟᱠᱚᱣᱟ, ᱠᱷᱟᱹᱞᱤ ᱵᱷᱤᱰᱤᱭᱳ ᱫᱚ ᱵᱟᱝ ᱠᱚ ᱵᱮᱱᱟᱣ ᱮᱫᱟ᱾ ᱟᱯᱮ ᱦᱚᱸ ᱱᱚᱣᱟ ᱜᱮ ᱯᱞᱮᱱ ᱛᱟᱦᱮᱱ ᱛᱟᱯᱮ ᱢᱟ᱾ ᱟᱫᱚ ᱟᱭᱢᱟ ᱦᱚᱲᱟᱜ ᱜᱮ ᱱᱚᱣᱟ ᱥᱟᱱᱟᱢᱟᱜ ᱜᱮ ᱠᱚᱨᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱵᱟᱴ ᱚᱠᱟ ᱠᱷᱚᱱ ᱯᱮ ᱥᱴᱟᱨᱴᱟ ᱟᱨ ᱪᱮᱫ ᱟᱛᱮ ᱯᱮ ᱥᱴᱟᱨᱴᱟ, ᱚᱱᱟ ᱨᱮᱱᱟᱜ ᱯᱨᱚᱯᱟᱨ ᱯᱞᱮᱱ ᱵᱟᱹᱱᱩᱜ ᱛᱟᱯᱮᱭᱟ᱾ ᱟᱞᱚ ᱯᱮ ᱴᱮᱱᱥᱮᱱᱚᱜᱼᱟ, ᱚᱞ ᱤᱛᱩᱱ ᱴᱤᱢ ᱯᱟᱦᱴᱟ ᱥᱮᱫ ᱠᱷᱚᱱ ᱥᱟᱱᱟᱢ ᱞᱮᱠᱟᱱ ᱜᱟᱭᱤᱰ ᱞᱮ ᱮᱢᱟ ᱯᱮᱭᱟ, ᱯᱷᱟᱥᱴ ᱴᱩ ᱞᱟᱥᱴ᱾ ᱟᱹᱰᱤ ᱞᱚᱜᱚᱱ ᱜᱮ ᱚᱞ ᱤᱛᱩᱱ ᱵᱤᱡᱽᱱᱮᱥ ᱵᱩᱴ ᱠᱮᱢᱯ ᱨᱮᱱᱟᱜ ᱛᱷᱟᱨᱰ ᱥᱮᱥᱚᱱ ᱥᱴᱟᱨᱴ ᱞᱟᱹᱜᱤᱫ ᱞᱮ᱾ ᱡᱟᱦᱟᱸᱭ ᱠᱚ ᱡᱚᱭᱮᱱ ᱨᱮᱱᱟᱜ ᱤᱪᱪᱷᱟᱹ ᱢᱮᱱᱟᱜ ᱛᱟᱯᱮᱭᱟ, ᱵᱷᱤᱰᱤᱭᱳ ᱨᱮᱱᱟᱜ ᱰᱮᱥᱠᱨᱤᱯᱥᱚᱱ ᱨᱮ ᱟᱨ ᱵᱟᱝᱠᱷᱟᱱ ᱠᱚᱢᱮᱱᱴ ᱥᱮᱠᱥᱚᱱ ᱨᱮ ᱢᱤᱫᱴᱟᱝ ᱦᱳᱣᱟᱴᱥᱮᱯ ᱜᱨᱩᱯ ᱨᱮᱱᱟᱜ ᱞᱤᱝᱠ ᱥᱮᱭᱟᱨ ᱦᱩᱭ ᱠᱟᱱᱟ᱾ ᱞᱤᱝᱠ ᱨᱮ ᱠᱞᱤᱠ ᱠᱟᱛᱮ ᱚᱱᱟ ᱜᱨᱩᱯ ᱨᱮ ᱡᱚᱭᱮᱱ ᱛᱟᱵᱚᱱ ᱯᱮ᱾ ᱚᱸᱰᱮ ᱜᱮᱞᱮ ᱵᱟᱲᱟᱭ ᱦᱚᱪᱚ ᱯᱮᱭᱟ ᱛᱤᱥ ᱠᱷᱚᱱ ᱠᱞᱟᱥ ᱥᱴᱟᱨᱴᱚᱜ ᱛᱟᱵᱚᱱᱟ᱾ ᱱᱚᱣᱟ ᱯᱨᱚᱡᱮᱠᱴ ᱨᱮ ᱦᱟᱹᱱᱤ ᱱᱟᱹᱭᱟᱜ ᱯᱞᱮᱱ ᱫᱚ ᱵᱟᱝᱞᱤᱧ ᱢᱮᱛᱟ ᱯᱮᱭᱟ, ᱠᱷᱩᱫ ᱟᱹᱞᱤᱧ ᱚᱠᱟ ᱞᱮᱠᱟ ᱠᱟᱛᱮ ᱞᱟᱠᱷ ᱴᱟᱠᱟ ᱞᱤᱧ ᱤᱱᱠᱟᱢ ᱫᱟ, ᱚᱱᱟ ᱨᱮᱱᱟᱜ ᱨᱳᱰ ᱢᱮᱯ ᱞᱤᱧ ᱥᱮᱭᱟᱨ ᱟᱯᱮᱭᱟ, ᱡᱟᱛᱮ ᱠᱚᱨᱮ ᱟᱯᱮ ᱦᱚᱸ ᱚᱱᱟ ᱰᱟᱦᱟᱨ ᱛᱮᱯᱮ ᱛᱟᱲᱟᱢ ᱫᱟᱲᱮᱭᱟᱜᱼᱟ᱾ ᱥᱟᱶᱛᱮ ᱱᱟᱣᱟ ᱵᱤᱡᱽᱱᱮᱥ ᱯᱞᱮᱱ ᱮᱱᱰ ᱥᱠᱤᱞ ᱦᱚᱸᱞᱤᱧ ᱪᱮᱫ ᱟᱯᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱵᱷᱤᱰᱤᱭᱳ ᱚᱠᱟ ᱞᱮᱠᱟ ᱯᱮ ᱵᱩᱡᱽ ᱠᱮᱫᱟ, ᱞᱟᱭᱤᱠ, ᱥᱮᱭᱟᱨ, ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾